ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ᱾ ᱢᱚᱭᱩᱨᱵᱷᱚᱸᱡᱽ ᱦᱚᱱᱚᱛ ᱨᱟᱥᱩᱱᱯᱩᱨ ᱵᱚᱱᱚᱛ ᱨᱮᱱᱟᱜ ᱠᱩᱲᱤᱯᱟᱲ ᱟᱹᱛᱩ ᱨᱮ ᱡᱤᱞᱟ ᱯᱤᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱟᱛᱮ ᱱᱚᱣᱟᱜᱚᱡᱟ ᱯᱚᱧᱪᱟᱭᱮᱛ ᱯᱩᱨᱩᱫᱷᱩᱞ ᱠᱚᱢᱤᱴᱤ ᱵᱮᱨᱮᱫ ᱨᱟᱠᱟᱵ ᱦᱩᱭᱮᱱᱟ᱾ ᱱᱚᱣᱟ ᱨᱮᱫᱚ ᱯᱟᱨᱥᱮᱛ ᱞᱮᱠᱟᱛᱮ ᱡᱚᱜᱚᱵᱚᱱᱫᱷᱩ ᱢᱟᱨᱰᱤ, ᱥᱩᱛᱨᱮᱛ ᱞᱮᱠᱟᱛᱮ ᱨᱟᱢᱪᱚᱸᱫᱽᱨᱚ ᱦᱮᱢᱵᱨᱚᱢ, ᱡᱟᱭᱨᱮᱛ ᱞᱮᱠᱟᱛᱮ ᱠᱚᱨᱚ ᱥᱚᱨᱮᱱ᱾ ᱱᱚᱣᱟ ᱵᱟᱪᱷᱱᱟᱣ ᱚᱠᱛᱚ ᱨᱮ ᱱᱚᱣᱟᱜᱚᱡᱟ ᱯᱚᱧᱪᱟᱭᱮᱛ ᱨᱮᱱ ᱢᱟᱹᱡᱷᱤ ᱵᱟᱵᱟ ᱠᱚ ᱥᱟᱶᱛᱮ ᱜᱟᱹᱠᱷᱩᱲᱤᱭᱟᱹ ᱜᱚᱢᱠᱮ ᱥᱮᱴᱮᱨ ᱠᱚ ᱛᱟᱦᱮᱸ ᱠᱟᱱᱟ᱾ ᱢᱩᱪᱟᱹᱫ ᱠᱷᱚᱵᱚᱨ᱾ ᱪᱟᱞᱟᱣᱮᱱ 14 ᱱᱚᱵᱷᱮᱢᱵᱚᱨ ᱦᱤᱞᱳᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱩᱫᱽᱲᱟ ᱵᱚᱱᱚᱛ ᱨᱮᱱᱟᱜ ᱫᱮᱵᱽᱠᱩᱸᱰ ᱨᱮ ᱵᱮᱨᱮᱫ ᱟᱠᱟᱱ ᱯᱮᱥᱟ ᱫᱷᱤᱨᱤ ᱩᱴᱷᱟᱹᱣ ᱢᱟᱦᱟ ᱥᱟᱶᱛᱮ ᱯᱮᱥᱟ ᱟᱹᱱ ᱟᱹᱨᱤ ᱨᱮ ᱢᱮᱱᱟᱜ ᱢᱟᱹᱡᱷᱤ ᱢᱟᱯᱟᱧᱡᱤ ᱠᱚᱣᱟᱜ ᱫᱟᱲᱮ ᱤᱫᱤ ᱠᱟᱛᱮ ᱜᱟᱯᱟᱞᱢᱟᱨᱟᱣ ᱦᱩᱭᱮᱱᱟ᱾ ᱱᱚᱣᱟ ᱜᱟᱯᱟᱞᱢᱟᱨᱟᱣ ᱨᱮᱫᱚ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱢᱚᱭᱩᱨᱵᱷᱚᱸᱡᱽ ᱠᱚᱢᱤᱴᱤ ᱨᱤᱱᱤᱡ ᱯᱟᱨᱥᱮᱛ ᱢᱟᱹᱱ ᱯᱟᱹᱱᱰᱩᱨᱟᱢ ᱦᱮᱢᱵᱨᱚᱢ, ᱥᱩᱛᱨᱮᱛ ᱱᱟᱱᱟᱨᱟᱢ ᱢᱩᱨᱢᱩ ᱥᱟᱶᱛᱮ ᱠᱚᱢᱤᱴᱤ ᱨᱤᱱ ᱠᱟᱹᱢᱤᱭᱟᱹ ᱥᱮᱴᱮᱨ ᱠᱚ ᱛᱟᱦᱮᱸ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱛᱤᱠᱤᱱᱟᱜ ᱟᱹᱲᱤᱥ ᱫᱤᱥᱟᱹᱛᱮ ᱛᱮᱦᱮᱧ ᱟᱵᱚ ᱱᱩᱭ ᱥᱚᱨᱠᱟᱨ ᱦᱚᱸᱵᱚᱱ ᱢᱟᱱᱟᱣ ᱵᱟᱛᱟᱣ ᱦᱚᱪᱚ ᱠᱮᱫᱟ, ᱵᱚᱦᱚᱜ ᱵᱚᱱ ᱠᱩᱰᱩᱨ ᱦᱚᱪᱚ ᱠᱮᱫᱮ ᱛᱮ ᱟᱵᱚ ᱱᱤᱛ ᱫᱷᱟᱹᱵᱤᱡ ᱫᱚ ᱟᱠᱚᱣᱟᱜ ᱱᱤᱛᱚᱜ ᱚᱱᱟ ᱡᱟᱦᱮᱨ ᱨᱮᱠᱚᱨᱰ ᱮᱱ ᱛᱟᱠᱚᱣᱟ, ᱥᱚᱛᱚᱱᱛᱨᱚ ᱢᱤᱫᱴᱮᱱ ᱢᱮᱯ ᱦᱚᱸ ᱜᱚᱴᱷᱚᱱ ᱮᱱᱟ ᱟᱨ ᱚᱸᱰᱮ ᱜᱮ ᱢᱟᱨᱮ ᱡᱟᱦᱮᱨ ᱜᱮ ᱛᱟᱦᱮᱸᱭᱮᱱ ᱛᱟᱠᱚᱣᱟ᱾ ᱵᱟᱠᱷᱟᱱ ᱚᱱᱟ ᱫᱚ ᱟᱠᱚ ᱵᱚᱞ ᱯᱩᱲᱤᱭᱟᱹ ᱤᱫᱤ ᱠᱟᱛᱮ ᱚᱱᱟ ᱫᱚᱠᱚ ᱪᱟᱵᱟ ᱞᱮᱫ ᱛᱟᱦᱮᱸ ᱫᱚ, ᱢᱮᱱ ᱫᱚ ᱮᱱᱟᱝ ᱠᱚ ᱞᱟᱹᱭ ᱟᱯᱮ ᱠᱟᱱᱟ, ᱡᱷᱚᱛᱚ ᱠᱚ ᱪᱟᱵᱟ ᱞᱮᱫᱟ, ᱢᱟᱜ ᱪᱟᱵᱟ ᱠᱟᱛᱮ ᱠᱚ ᱥᱚᱨᱟᱣ ᱞᱮᱫᱟ᱾ ᱚᱱᱠᱟ ᱜᱮ ᱡᱟᱦᱮᱨ ᱫᱚᱦᱤ ᱠᱚᱴᱤ ᱨᱮᱦᱚᱸ ᱱᱚᱝᱠᱟ ᱜᱮ ᱡᱟᱦᱮᱨ ᱠᱚ ᱨᱟᱹᱯᱩᱫ, ᱦᱟᱱᱟ ᱵᱚᱞ ᱯᱚᱲᱤᱭᱟ ᱤᱫᱤ ᱠᱟᱛᱮ ᱜᱮ ᱵᱮᱛᱱᱚᱴᱤ ᱠᱷᱚᱱ ᱩᱱᱠᱤᱱ ᱥᱩᱫᱟᱢ ᱵᱟᱹᱵᱩ ᱛᱟᱹᱠᱤᱱ ᱠᱤᱱ ᱦᱮᱡ ᱟᱠᱟᱱᱟ᱾ ᱚᱱᱟ ᱟᱵᱚ ᱠᱚᱢᱤᱴᱤ ᱢᱟᱫᱽᱫᱷᱚᱢ ᱛᱮᱜᱮ ᱚᱱᱟ ᱡᱟᱦᱮᱨ ᱫᱩᱜ ᱠᱟᱛᱮ ᱫᱩᱱᱤᱭᱟᱹ ᱱᱚᱰᱮ ᱯᱩᱞᱤᱥ ᱦᱟᱝᱜᱟᱢᱟ, ᱫᱩᱱᱤᱭᱟᱹ ᱚᱸᱰᱮ ᱠᱮᱥ ᱢᱮᱥ ᱦᱩᱭ ᱞᱮᱱᱟ᱾ ᱚᱱᱟ ᱠᱚ ᱟᱵᱚᱱᱟᱜ ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱪᱟᱞᱟᱣ ᱠᱟᱛᱮ ᱚᱱᱟ ᱡᱟᱦᱮᱨ ᱜᱟᱲ ᱫᱩᱜ ᱠᱟᱛᱮ ᱚᱸᱰᱮ ᱚᱱᱟ ᱫᱟᱨᱮ ᱠᱚ ᱡᱷᱚᱛᱚ ᱠᱚ ᱨᱟᱹᱯᱩᱫ ᱞᱮᱫᱟ᱾ ᱚᱱᱟ ᱡᱟᱦᱮᱨ ᱨᱚᱦᱚᱭ ᱟᱹᱨᱩ ᱠᱟᱛᱮ ᱦᱟᱹᱛᱤ ᱥᱟᱶ ᱵᱟᱹᱭᱥᱟᱹᱣ ᱠᱟᱛᱮ ᱚᱱᱟ ᱡᱟᱦᱮᱨ ᱱᱤᱛᱚᱜ ᱵᱚᱸᱜᱟ ᱵᱩᱨᱩ ᱦᱩᱭᱩᱜ ᱠᱟᱱᱟ ᱟᱨ ᱚᱸᱰᱮ ᱜᱮ ᱚᱱᱟ ᱡᱟᱦᱮᱨ ᱛᱟᱦᱮᱱᱟ, ᱡᱟᱦᱟᱸ ᱢᱟᱲᱟᱝ ᱨᱮ ᱛᱟᱦᱮᱸ ᱠᱟᱱᱟ ᱚᱱᱟ ᱡᱟᱦᱮᱨ ᱚᱱᱠᱟ ᱦᱩᱭᱮᱱᱟ, ᱛᱟᱦᱮᱱᱟ᱾ ᱚᱱᱠᱟ ᱜᱮ ᱟᱵᱚ ᱟᱨᱦᱚᱸ ᱠᱩᱧᱪᱤᱥᱚᱲ, ᱟᱵᱚ ᱥᱩᱲᱤᱭᱟᱯᱟᱫᱟ ᱵᱞᱚᱠ ᱠᱩᱧᱪᱤᱥᱚᱲ, ᱚᱸᱰᱮ 13 ᱵᱚᱪᱷᱚᱨ ᱫᱤᱠᱩ ᱠᱚ ᱵᱟᱝ ᱠᱚ ᱵᱚᱸᱜᱟ ᱦᱚᱪᱚ ᱠᱚ ᱛᱟᱦᱮᱸᱫ᱾ ᱚᱱᱟ ᱡᱟᱦᱮᱨ ᱥᱮᱫᱟᱭ ᱠᱷᱚᱱ ᱠᱚ ᱵᱚᱸᱜᱟ ᱟᱹᱜᱩ ᱞᱮᱫ ᱟᱵᱚᱨᱮᱱ ᱠᱷᱮᱨᱣᱟᱲ ᱦᱚᱯᱚᱱ ᱠᱚ, ᱚᱱᱟ ᱡᱟᱦᱮᱨ ᱦᱚᱸ ᱚᱸᱰᱮ ᱢᱤᱫᱴᱟᱝ ᱫᱤᱠᱩ ᱩᱱᱤ ᱤᱭᱟᱹ ᱠᱟᱛᱮ ᱚᱸᱰᱮ ᱯᱟᱴᱟ ᱤᱫᱤ ᱠᱟᱛᱮ ᱚᱱᱟ ᱡᱟᱦᱮᱨ ᱢᱤᱫᱴᱟᱝ ᱴᱤᱠᱚᱴᱟᱱ ᱛᱟᱦᱮᱸ ᱫᱚ ᱯᱟᱨᱥᱚᱱᱟᱞ, ᱡᱟᱦᱟᱸ ᱯᱩᱨᱟᱹ 13 ᱵᱚᱪᱷᱚᱨ ᱵᱟᱠᱚ ᱵᱚᱸᱜᱟ ᱫᱟᱲᱮᱭᱟᱜ ᱛᱟᱦᱮᱸ ᱫᱚ᱾ ᱚᱱᱟ ᱡᱟᱦᱮᱨ ᱟᱵᱚ ᱱᱚᱣᱟ ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱱᱚᱰᱮ ᱟᱠᱚ ᱠᱚ ᱱᱮᱦᱚᱨ ᱮᱱᱟ ᱟᱨ ᱚᱱᱟ ᱠᱟᱹᱢᱤ ᱦᱚᱨᱟ ᱢᱟᱲᱟᱝ ᱛᱮ ᱞᱟᱦᱟᱭᱮᱱᱟ᱾ ᱡᱟᱦᱟᱸ ᱯᱷᱚᱲᱟ ᱨᱮ ᱚᱸᱰᱮ ᱢᱤᱫ ᱫᱤᱱ ᱠᱷᱟᱱ ᱜᱮ ᱚᱱᱟ ᱡᱟᱦᱮᱨ ᱜᱟᱲ ᱚᱸᱰᱮ ᱫᱩᱜ ᱮᱱᱟ ᱟᱨ ᱩᱱ ᱦᱤᱞᱳᱜ ᱜᱮ ᱚᱸᱰᱮ ᱯᱮᱥᱟ ᱜᱨᱟᱢ ᱥᱚᱵᱷᱟ ᱦᱚᱸ ᱵᱮᱨᱮᱫ ᱮᱱᱟ, ᱫᱷᱤᱨᱤ ᱦᱚᱸ ᱛᱷᱟᱯᱚᱱ ᱮᱱᱟ ᱟᱨ ᱩᱱ ᱦᱤᱞᱳᱜ ᱜᱮ ᱢᱟᱜ ᱢᱚᱬᱮ ᱦᱚᱸ ᱵᱚᱸᱜᱟᱭᱮᱱᱟ ᱚᱱᱟ ᱡᱟᱦᱮᱨ ᱜᱟᱲ ᱨᱮ᱾ ᱩᱱ ᱦᱤᱞᱳᱜ ᱠᱷᱚᱱ ᱱᱮᱛᱟᱨ ᱫᱷᱟᱹᱵᱤᱡ ᱫᱤᱱ ᱠᱚ ᱵᱚᱸᱜᱟᱭᱮᱫᱼᱟ᱾ ᱡᱟᱭ ᱯᱮᱥᱟ᱾ ᱛᱚ ᱯᱩᱭᱞᱩ ᱨᱮ ᱩᱯᱚᱨ ᱛᱟᱞᱰᱤᱦᱟᱹ ᱟᱹᱛᱩ ᱨᱤᱱ ᱟᱭᱳ ᱵᱟᱵᱟ ᱵᱚᱭᱦᱟ ᱢᱤᱥᱨᱟ ᱟᱨ ᱱᱚᱰᱮ ᱩᱯᱚᱨ ᱛᱟᱞᱰᱤᱦᱟᱹ ᱜᱚᱲᱟᱢᱟᱨᱟ ᱟᱹᱛᱩ ᱨᱮ ᱡᱚ ᱛᱮᱦᱮᱧ ᱢᱤᱫᱩᱱ ᱯᱮ ᱫᱚᱦᱚ ᱟᱠᱟᱫ ᱛᱟᱵᱚᱱᱟ ᱢᱚᱱᱳᱡᱽ ᱵᱟᱹᱵᱩ ᱤᱫᱤ ᱠᱟᱛᱮ, ᱭᱟ ᱟᱵᱚ ᱡᱟᱢᱰᱤᱦᱟᱹ ᱥᱩᱠᱩᱞ ᱵᱟᱹᱵᱩ, ᱥᱩᱠᱩᱞ ᱛᱟᱵᱮᱱ ᱥᱮ? ᱥᱩᱠᱩᱞ ᱵᱟᱹᱵᱩ ᱛᱮᱠᱚ ᱤᱫᱤ ᱠᱟᱛᱮ ᱟᱨ ᱱᱚᱰᱮ ᱵᱚᱲᱟᱢᱟᱨᱟ ᱢᱟᱹᱡᱷᱤ ᱵᱟᱵᱟ ᱨᱚᱵᱤᱱᱫᱨᱚ, ᱱᱩᱠᱩ ᱠᱚ ᱤᱫᱤ ᱠᱟᱛᱮ ᱡᱮ ᱱᱚᱰᱮ ᱛᱮᱦᱮᱧ ᱟᱨ ᱟᱠᱚ ᱜᱚᱲᱚ ᱥᱚᱯᱚᱦᱚᱫ ᱤᱫᱤ ᱠᱟᱛᱮ ᱛᱮᱦᱮᱧ ᱱᱚᱣᱟ ᱢᱤᱫᱩᱱ ᱯᱮ ᱱᱚᱰᱮ ᱯᱮ ᱫᱚᱦᱚ ᱟᱠᱟᱫ ᱛᱟᱵᱚᱱᱟ, ᱠᱤ ᱱᱚᱣᱟ ᱟᱯᱮ ᱞᱟᱹᱜᱤᱫ ᱛᱮ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱ᱾ ᱟᱯᱮ ᱞᱟᱹᱜᱤᱫ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱪᱮᱫ ᱞᱟᱹᱜᱤᱫ ᱤᱧ ᱥᱟᱨᱦᱟᱣ ᱟᱯᱮ ᱠᱟᱱᱟ? ᱛᱮᱦᱮᱧ ᱡᱷᱚᱛᱚ ᱜᱮᱵᱚᱱ ᱯᱮᱥᱟ ᱵᱚᱱ ᱢᱮᱱᱮᱜᱼᱟ᱾ ᱪᱮᱫ ᱵᱚᱱ ᱢᱮᱱᱮᱜᱼᱟ? ᱯᱮᱥᱟ᱾ ᱡᱷᱚᱛᱚᱣᱟᱜ ᱢᱚᱪᱟᱨᱮ ᱯᱮᱥᱟ᱾ ᱛᱚ ᱛᱮᱦᱮᱧ ᱯᱮᱥᱟ ᱟᱯᱮ ᱨᱚᱲ ᱪᱮᱫ ᱦᱚᱪᱚ ᱠᱮᱫ ᱯᱮᱭᱟ ᱚᱠᱚᱭ? ᱞᱟᱹᱭ ᱛᱟᱵᱚᱱ ᱯᱮ ᱡᱷᱚᱛᱚ᱾ ᱚᱠᱚᱭ ᱞᱟᱹᱭ ᱪᱮᱫᱟᱫ ᱯᱮᱭᱟ ᱯᱮᱥᱟ? ᱫᱷᱤᱨᱤ ᱫᱚ ᱱᱚᱝᱠᱟ ᱠᱚ ᱵᱤᱫᱟ, ᱱᱚᱝᱠᱟ ᱠᱚ ᱚᱞᱟ, ᱱᱚᱝᱠᱟ ᱠᱚ ᱠᱟᱹᱢᱤᱭᱟ, ᱚᱠᱚᱭ ᱞᱟᱹᱭᱟᱫ ᱵᱚᱱᱟ? ᱚᱠᱚᱭ ᱞᱟᱹᱭᱟᱫ ᱵᱚᱱᱟ? ᱥᱟᱹᱨᱤᱜᱮ ᱯᱟᱹᱰᱩ ᱫᱟᱫᱟ ᱞᱟᱹᱭᱟᱫ ᱵᱚᱱ ᱛᱟᱦᱮᱸ ᱡᱚᱜ? ᱵᱟᱝᱟ᱾ ᱡᱩᱫᱤ ᱯᱟᱹᱰᱩ ᱫᱟᱫᱟ ᱞᱟᱹᱭ ᱠᱟᱜ ᱦᱩᱱᱟᱹᱝ, ᱡᱳᱨ ᱥᱮ ᱯᱮ ᱢᱮᱱ ᱠᱮᱭᱟ ᱦᱩᱱᱟᱹᱝ᱾ ᱠᱷᱟᱹᱞᱤ ᱱᱚᱣᱟ, ᱱᱚᱜᱼᱚᱭ ᱡᱮ ᱯᱮ ᱛᱟᱨᱯᱚᱞᱤᱱ ᱯᱮ ᱪᱷᱟᱢᱰᱟ ᱟᱠᱟᱫ, ᱚᱱᱟ ᱦᱩᱱᱟᱹᱝ ᱱᱚᱜᱼᱚ ᱱᱚᱝᱠᱟ ᱠᱷᱟᱹᱞᱤ ᱚᱴᱟᱝ ᱜᱚᱫ ᱠᱚᱜᱼᱟ᱾ ᱯᱟᱞᱮᱱ ᱚᱠᱚᱭ ᱪᱚ ᱴᱷᱮᱱ ᱠᱷᱚᱱ ᱜᱮᱯᱮ ᱥᱤᱠᱷᱟᱹᱜ ᱠᱟᱱᱟ᱾ ᱱᱚᱣᱟ ᱯᱮᱥᱟ ᱫᱚ ᱚᱠᱚᱭ ᱞᱟᱹᱭ ᱪᱮᱫᱟᱫ ᱯᱮᱭᱟ? ᱛᱚ ᱱᱚᱝᱠᱟ ᱡᱩᱫᱤ ᱛᱮᱦᱮᱧ ᱯᱟᱺᱰᱩᱨᱟᱢ ᱦᱮᱢᱵᱨᱚᱢ ᱛᱮᱦᱮᱧ ᱯᱮᱥᱟᱭ ᱯᱨᱚᱪᱟᱨ ᱠᱮᱜᱼᱟ, ᱛᱮᱦᱮᱧ ᱯᱮᱥᱟ ᱨᱤᱱ ᱫᱤᱥ ᱦᱩᱫᱤᱥ ᱮᱢᱟᱱ ᱠᱚᱣᱟᱭ, ᱠᱤ ᱛᱮᱦᱮᱧ ᱯᱟᱺᱰᱩᱨᱟᱢ ᱤᱫᱤ ᱠᱟᱛᱮ ᱛᱮᱦᱮᱧ ᱡᱩᱫᱤ ᱛᱮᱦᱮᱧ ᱯᱮᱥᱟ ᱩᱞᱜᱚᱞᱚᱱᱟᱜ ᱠᱟᱱᱟ ᱢᱚᱭᱩᱨᱵᱷᱚᱸᱡᱽ ᱨᱮ, ᱛᱚ ᱱᱚᱝᱠᱟᱱ ᱦᱚᱲ ᱠᱚ ᱵᱷᱟᱥᱚᱬᱮᱜᱼᱟ, ᱱᱚᱝᱠᱟᱱ ᱦᱚᱲ ᱠᱚ ᱢᱤᱴᱤᱝᱮᱜᱼᱟ ᱠᱤ ᱯᱟᱺᱰᱩᱨᱟᱢ ᱦᱮᱢᱵᱨᱚᱢ ᱫᱚ ᱚᱠᱟ ᱨᱮᱠᱚ ᱢᱤᱴᱤᱝᱮᱜᱼᱟ, ᱚᱸᱰᱮ ᱜᱮᱠᱚ ᱫᱟᱞᱮ ᱠᱟᱱᱟ᱾ ᱚᱱᱠᱟ ᱠᱚ ᱞᱟᱹᱭᱮᱜᱼᱟ᱾ ᱛᱚ ᱚᱱᱮ ᱚᱱᱠᱟ ᱡᱤᱱᱤᱥ᱾ ᱛᱚ ᱛᱮᱦᱮᱧ ᱮ ᱞᱟᱹᱭᱟᱫ ᱯᱮᱭᱟᱭ, ᱪᱮᱫᱟᱫ ᱯᱮᱭᱟᱭ, ᱟᱡ ᱥᱟᱞᱟᱜ ᱥᱩᱛᱩᱜ ᱨᱮ ᱫᱚᱦᱚ ᱞᱮᱫ ᱯᱮᱭᱟᱭ, ᱯᱷᱤᱨ ᱟᱡ ᱧᱩᱛᱩᱢ ᱛᱮᱜᱮ ᱯᱮ ᱚᱯᱚᱯᱨᱚᱪᱟᱨ ᱯᱮ ᱪᱟᱹᱞᱩ ᱟᱠᱟᱫᱼᱟ᱾ ᱧᱮᱞ ᱯᱮ, ᱚᱱᱟ ᱞᱟᱹᱜᱤᱫ ᱜᱮ ᱛᱮᱦᱮᱧ ᱟᱹᱫᱤᱵᱟᱹᱥᱤ ᱥᱚᱢᱟᱡᱽ ᱵᱟᱭ ᱥᱟᱢᱴᱟᱣ ᱠᱟᱱᱟ᱾ ᱟᱹᱫᱤᱵᱟᱹᱥᱤ ᱵᱟᱝ ᱥᱟᱢᱴᱟᱣ ᱨᱮᱱᱟᱜ ᱠᱟᱨᱚᱱ ᱦᱩᱭᱱᱟ, ᱛᱮᱦᱮᱧ ᱫᱚ ᱟᱵᱚ ᱜᱩᱨᱩ ᱢᱮᱱ ᱞᱮᱠᱷᱟᱱ ᱫᱚ ᱚᱡᱷᱟ ᱵᱚᱱ ᱵᱟᱛᱟᱣ ᱠᱚᱣᱟ, ᱜᱩᱨᱩ ᱢᱮᱱ ᱞᱮᱠᱷᱟᱱ ᱚᱡᱷᱟ ᱵᱚᱱ ᱢᱟᱱᱟᱣ ᱠᱚᱣᱟ, ᱠᱤᱱᱛᱩ ᱜᱮᱭᱟᱱ ᱚᱠᱚᱭ ᱮᱢᱟ ᱵᱚᱱᱟ, ᱩᱱᱤ ᱫᱚ ᱜᱩᱨᱩ ᱢᱮᱱᱛᱮ ᱫᱚ ᱛᱮᱦᱮᱧ ᱯᱚᱨᱡᱚᱱᱛᱚ ᱵᱟᱵᱚᱱ ᱢᱟᱹᱱ ᱟᱠᱟᱫ ᱠᱚᱣᱟ᱾ ᱛᱚ ᱚᱱᱮ ᱚᱱᱠᱟ ᱜᱤᱧ ᱢᱮᱱᱟ, ᱪᱤᱠᱤ ᱪᱤᱠᱤᱜ ᱠᱟᱱᱟ ᱵᱚᱱ, ᱚᱞ ᱪᱤᱠᱤᱜ ᱠᱟᱱᱟ ᱵᱚᱱ᱾ ᱛᱮᱦᱮᱧ ᱜᱩᱨᱩ ᱜᱚᱢᱠᱮ ᱡᱚᱛᱚ ᱵᱮᱲᱮ ᱡᱤᱣᱤᱫ ᱮ ᱛᱟᱦᱮᱸ ᱠᱟᱱᱟ, ᱱᱚᱝᱠᱟ ᱜᱮ ᱟᱹᱛᱩ ᱫᱤᱥᱚᱢ ᱨᱮ ᱪᱷᱟᱨᱟᱣ ᱞᱟᱜ ᱛᱟᱦᱮᱸ ᱡᱚᱜ ᱯᱟᱞᱮ, ᱱᱚᱝᱠᱟ ᱜᱮ ᱴᱚᱞᱟ ᱴᱚᱞᱟ ᱠᱚᱠᱚᱨ ᱡᱩᱜᱤ ᱞᱮᱠᱟᱭ ᱫᱟᱬᱟ ᱞᱟᱜ ᱜᱮᱭᱟ ᱯᱟᱞᱮ, ᱠᱤ ᱱᱚᱣᱟ ᱫᱚ ᱪᱤᱠᱤ ᱠᱟᱱ ᱛᱟᱵᱚᱱᱟ ᱵᱚᱭᱦᱟ ᱠᱚ, ᱵᱟᱛᱟᱣ ᱛᱟᱵᱚᱱ ᱯᱮ, ᱢᱟᱱᱟᱣ ᱛᱟᱵᱚᱱ ᱯᱮ᱾ ᱟᱨ ᱢᱤᱫ ᱫᱤᱱ ᱦᱤᱞᱳᱜ ᱱᱚᱣᱟ ᱪᱤᱠᱤ ᱛᱮ ᱫᱤᱥᱚᱢ ᱵᱚᱱ ᱥᱟᱥᱚᱱᱟ, ᱜᱮᱭᱟᱱᱚᱜᱼᱟ ᱵᱚᱱ, ᱠᱤᱱᱛᱩ ᱩᱱᱤᱭᱟᱜ ᱠᱟᱛᱷᱟ ᱦᱚᱸ ᱵᱟᱵᱚᱱ ᱟᱸᱡᱚᱢ ᱞᱟᱜ ᱛᱟᱦᱮᱸ ᱡᱚᱜ᱾ ᱚᱱᱟᱛᱮ ᱛᱮᱦᱮᱧ ᱪᱤᱠᱤ ᱛᱮᱦᱚᱸ ᱛᱮᱦᱮᱧ ᱛᱟᱭᱚᱢ ᱨᱮᱜᱮ ᱢᱮᱱᱟᱜ ᱵᱚᱱᱟ, ᱪᱤᱠᱤ ᱛᱮᱦᱚᱸ ᱛᱟᱭᱚᱢ ᱨᱮᱜᱮ ᱢᱮᱱᱟᱜ ᱵᱚᱱᱟ᱾ ᱠᱷᱟᱹᱞᱤ ᱢᱚᱪᱟ ᱨᱮᱵᱚᱱ ᱢᱮᱱᱟ ᱪᱤᱠᱤ, ᱠᱤᱱᱛᱩ ᱚᱱᱛᱚᱨ ᱨᱮᱫᱚ ᱵᱟᱹᱱᱩᱜ ᱛᱟᱵᱚᱱᱟ᱾ ᱛᱮᱦᱮᱧ ᱜᱩᱨᱩ, ᱜᱩᱨᱩ ᱢᱤᱫᱴᱟᱝ ᱥᱚᱵᱫᱚ ᱢᱮᱱᱟᱜᱼᱟ, ᱜᱩᱨᱩ ᱢᱮᱱᱛᱮ ᱛᱮᱦᱮᱧ ᱟᱵᱚ ᱵᱟᱵᱚᱱ ᱴᱷᱤᱠᱟᱹ ᱟᱠᱟᱫ ᱠᱚᱣᱟ᱾ ᱟᱨ ᱚᱠᱚᱭ ᱛᱮᱦᱮᱧ ᱜᱩᱨᱩ ᱱᱤᱱᱫᱟ ᱟᱠᱟᱫ ᱠᱚᱣᱟᱭ, ᱜᱩᱨᱩ ᱱᱤᱱᱫᱟ ᱟᱠᱟᱫ ᱠᱚᱣᱟᱭ, ᱩᱱᱤ ᱫᱚ ᱛᱤᱥ ᱦᱚᱸ ᱢᱟᱲᱟᱝ ᱥᱮᱫ ᱵᱟᱭ ᱞᱟᱦᱟ ᱫᱟᱲᱮᱭᱟᱜᱼᱟ᱾ ᱚᱠᱚᱭ ᱜᱩᱨᱩᱭ ᱱᱤᱱᱫᱟ ᱟᱠᱟᱫ ᱠᱚᱣᱟ, ᱩᱱᱤ ᱫᱚ ᱛᱤᱥ ᱨᱮᱦᱚᱸ ᱢᱟᱲᱟᱝ ᱥᱮᱫ ᱵᱟᱭ ᱞᱟᱦᱟ ᱫᱟᱲᱮᱭᱟᱜᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾